ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱛᱮᱦᱮᱧᱟᱜ ᱠᱷᱚᱵᱚᱨ, ᱡᱟᱦᱟᱸ 29/8/21 ᱨᱮ ᱡᱟᱦᱟᱸ ᱩᱲᱤᱥᱥᱟ ᱨᱟᱭᱨᱚᱝᱯᱩᱨ ᱰᱟᱦᱟᱨᱰᱤ ᱥᱚᱱᱱᱤᱠᱚᱴ ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱱᱮᱥᱚᱱᱟᱞ ᱮᱥᱮᱢᱵᱞᱤ ᱦᱩᱭᱩᱜ ᱠᱟᱱᱟ, ᱟᱨ ᱚᱸᱰᱮ ᱜᱮ ᱵᱚᱱ ᱧᱮᱞ ᱧᱟᱢ ᱜᱚᱫ ᱮᱫᱟ, ᱰᱟᱦᱟᱨᱰᱤ ᱟᱛᱳ ᱨᱮᱠᱚ ᱥᱮᱱ ᱜᱚᱫ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱨᱚᱛᱤᱱᱤᱫᱷᱤ ᱠᱚ᱾ ᱟᱵᱚ ᱩᱱᱤ ᱢᱟᱨᱟᱝ ᱠᱤᱢᱤᱱ ᱠᱚ ᱧᱟᱢ ᱠᱟᱫᱮᱭᱟ, ᱡᱟᱦᱟᱸᱭ ᱜᱩᱨᱩ ᱜᱚᱢᱠᱮ ᱤᱡ ᱢᱟᱨᱟᱝ ᱠᱤᱢᱤᱱ ᱛᱮ ᱠᱚ ᱧᱟᱢ ᱠᱟᱫᱮᱭᱟ, ᱟᱨ ᱚᱸᱰᱮ ᱠᱤᱱ ᱫᱩᱲᱩᱵ ᱯᱟᱱᱛᱮᱭᱮᱱᱟ ᱯᱚᱪᱷᱤᱢ ᱵᱚᱝᱜᱚ ᱯᱚᱱᱚᱛ ᱯᱟᱨᱜᱟᱱᱟ ᱨᱚᱵᱤᱱ ᱴᱩᱰᱩ ᱟᱨ ᱵᱤᱨ ᱵᱟᱦᱟ ᱴᱩᱰᱩ, ᱱᱩᱠᱤᱱ ᱵᱟᱨ ᱦᱚᱲ ᱠᱤᱱ ᱫᱩᱲᱩᱵ ᱯᱟᱱᱛᱮ ᱟᱠᱟᱱᱟ, ᱵᱚᱱ ᱧᱮᱞ ᱧᱟᱢᱮᱫ ᱠᱤᱱᱟ᱾ ᱱᱩᱠᱤᱱ ᱠᱤᱱ ᱫᱩᱲᱩᱵ ᱯᱟᱱᱛᱮ ᱟᱠᱟᱱᱟ, ᱱᱩᱠᱤᱱ ᱠᱤᱱ ᱜᱟᱞᱢᱟᱨᱟᱣ ᱠᱟᱱᱟ᱾ ᱟᱵᱚᱭᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱨᱟᱝ ᱠᱤᱢᱤᱱ ᱥᱟᱶ ᱠᱤᱱ ᱜᱟᱞᱢᱟᱨᱟᱣ ᱮᱫᱟ᱾ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱢᱟ ᱮᱱᱠᱷᱟᱱ ᱜᱚᱰ ᱡᱚᱦᱟᱨ ᱠᱤᱱ ᱪᱟᱞ ᱟᱫᱮᱭᱟ᱾ ᱱᱤᱛᱚᱜ ᱫᱚᱠᱚ ᱩᱰᱩᱠ ᱪᱟᱞᱟᱜ ᱠᱟᱱᱟ᱾ ᱚᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱵᱷᱤᱴᱟᱹ ᱨᱮ, ᱡᱟᱦᱟᱸ ᱠᱷᱩᱫ ᱡᱟᱱᱟᱢ ᱵᱷᱤᱴᱟᱹ, ᱟᱭᱟᱜ ᱟᱛᱳ ᱚᱲᱟᱜ ᱵᱚᱱ ᱧᱮᱞ ᱧᱟᱢ ᱜᱚᱫ ᱠᱮᱫ ᱛᱟᱭᱟ, ᱟᱭᱟᱜ ᱚᱲᱟᱜ ᱨᱮᱱᱟᱜ ᱪᱤᱛᱟᱹᱨ ᱠᱚᱵᱚᱱ ᱧᱮᱞ ᱧᱟᱢ ᱠᱮᱫᱟ, ᱯᱟᱹᱦᱤᱞ ᱚᱲᱟᱜ ᱨᱮᱱᱟᱜ ᱪᱤᱛᱟᱹᱨ ᱵᱚᱱ ᱧᱮᱞ ᱧᱟᱢ ᱠᱮᱫᱟ᱾ ᱱᱤᱛᱚᱜ ᱫᱚᱠᱚ ᱪᱟᱞᱟᱜ ᱠᱟᱱᱟ ᱚᱠᱟᱨᱮ ᱜᱩᱨᱩ ᱵᱟᱵᱟ ᱯᱚᱱᱰᱤᱛ ᱨᱚᱜᱷᱩᱱᱟᱛᱷ ᱢᱩᱨᱢᱩ ᱫᱟᱜ ᱫᱷᱚᱨᱚᱢ ᱟᱠᱟᱱᱟ, ᱚᱱᱟ ᱠᱚ ᱯᱟᱸᱡᱟᱭᱮᱫ ᱠᱟᱱᱟ, ᱚᱱᱟ ᱠᱚ ᱧᱮᱞ ᱮᱫᱟ, ᱚᱱᱟ ᱫᱟᱨᱮ ᱵᱩᱴᱟᱹ ᱠᱚ ᱯᱟᱸᱡᱟᱭ ᱞᱟᱹᱜᱤᱫᱚᱜ ᱠᱟᱱᱟ᱾ ᱜᱩᱨᱩ ᱵᱟᱵᱟ᱾ ᱟᱨ ᱚᱱᱟ ᱜᱮᱠᱚ ᱧᱮᱞ ᱞᱟᱹᱜᱤᱫ ᱠᱚ ᱩᱰᱩᱠ ᱟᱠᱟᱱᱟ᱾ ᱮᱠᱷᱚᱱ ᱟᱠᱚᱣᱟᱜ ᱥᱤᱢᱟᱹᱱᱟ ᱦᱚᱸᱠᱚ ᱧᱮᱞ ᱧᱟᱢ ᱮᱫᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱵᱷᱤᱴᱟᱹ ᱨᱮ ᱟᱠᱚᱣᱟᱜ ᱥᱤᱢᱟᱹᱱᱟ ᱪᱤᱛᱟᱹᱨ ᱠᱚᱵᱚᱱ ᱧᱮᱞ ᱧᱟᱢ ᱮᱫᱟ᱾ ᱢᱟ ᱮᱱᱠᱷᱟᱱ ᱚᱸᱰᱮ ᱠᱚ ᱪᱟᱞᱟᱣ ᱜᱚᱫ ᱟᱠᱟᱱᱟ᱾ ᱱᱤᱛᱚᱜ ᱫᱚ ᱚᱱᱟ ᱫᱟᱨᱮ ᱵᱩᱴᱟᱹ ᱠᱚ ᱯᱟᱸᱡᱟᱭᱮᱫ ᱞᱟᱹᱜᱤᱫ ᱠᱚ ᱟᱨᱚ ᱠᱚ, ᱱᱤᱛᱚᱜ ᱫᱚ ᱱᱚᱨᱢᱚᱫᱟ ᱪᱚᱨᱚᱱ ᱦᱟᱸᱥᱫᱟᱭ ᱛᱟᱲᱟᱢ ᱟᱠᱟᱫᱟ, ᱚᱱᱟ ᱫᱟᱨᱮ ᱵᱩᱴᱟᱹᱭ ᱩᱫᱩᱜ ᱟᱠᱚ ᱠᱟᱱᱟ, ᱡᱟᱦᱟᱸ ᱨᱮ ᱯᱚᱱᱰᱤᱛ ᱨᱚᱜᱷᱩᱱᱟᱛᱷ ᱢᱩᱨᱢᱩ ᱫᱟᱜ ᱫᱚᱨᱚᱢ ᱞᱮᱱᱟ, ᱚᱱᱟ ᱪᱤᱛᱟᱹᱨᱮ ᱩᱫᱩᱜ ᱟᱵᱚᱱ ᱞᱟᱹᱜᱤᱫ ᱮ ᱪᱷᱩᱴᱟᱹᱣ ᱠᱟᱱᱟ᱾ ᱚᱱᱟᱜᱮ ᱟᱨᱚ ᱥᱟᱺᱜᱤᱧ ᱥᱮᱫ ᱮ ᱪᱟᱞᱟᱣ ᱜᱚᱫ ᱮᱱᱟ᱾ ᱟᱠᱚᱣᱟᱜ ᱥᱤᱢᱟᱹᱱᱟ ᱨᱮᱜᱮ, ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱢᱟᱹᱱᱟ ᱨᱮᱜᱮ, ᱚᱱᱟ ᱚᱠᱟ ᱫᱟᱨᱮ ᱨᱮ, ᱚᱠᱟ ᱫᱟᱨᱮ ᱵᱩᱴᱟᱹ ᱨᱮ ᱯᱚᱱᱰᱤᱛ ᱨᱚᱜᱷᱩᱱᱟᱛᱷ ᱢᱩᱨᱢᱩ ᱫᱩᱲᱩᱵ ᱠᱟᱛᱮ ᱟᱡ ᱮ ᱫᱟᱜ ᱫᱚᱨᱚᱢ ᱞᱮᱱᱟ, ᱚᱱᱟ ᱪᱤᱛᱟᱹᱨ ᱜᱮ ᱩᱫᱩᱜ ᱟᱫ ᱵᱚᱱᱟ᱾ ᱵᱟ ᱚᱱᱟᱜᱮ ᱧᱮᱞ ᱩᱫᱩᱜ ᱟᱵᱚᱱ ᱠᱟᱱᱟ᱾ ᱚᱸᱰᱮ ᱢᱤᱫᱴᱟᱝ ᱦᱟᱹᱨᱭᱟᱹᱲ ᱪᱤᱨ ᱢᱮᱱᱟᱜ ᱠᱟᱫᱟ, ᱚᱱᱟ ᱫᱟᱨᱮ ᱵᱩᱴᱟᱹ, ᱚᱸᱰᱮ ᱜᱮ ᱫᱩᱲᱩᱵ ᱠᱟᱛᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱫᱟᱜ ᱫᱚᱨᱚᱢ ᱞᱮᱱᱟᱭ᱾ ᱟᱨ ᱚᱱᱟ ᱵᱮᱫᱤ ᱞᱮᱠᱟ ᱠᱚ ᱡᱩᱛ ᱟᱠᱟᱫᱟ, ᱚᱱᱟ ᱨᱮᱜᱮ ᱵᱚᱱ ᱧᱮᱞ ᱧᱟᱢ ᱮᱫᱟ᱾ ᱚᱱᱟ ᱫᱟᱨᱮ ᱠᱚᱵᱚᱱ ᱧᱮᱞ ᱧᱟᱢᱮᱫ ᱛᱟᱵᱚᱱᱟ, ᱚᱱᱟ ᱪᱤᱛᱟᱹᱨ ᱠᱚᱵᱚᱱ ᱧᱮᱞ ᱧᱟᱢᱮᱫ ᱛᱟᱵᱚᱱᱟ᱾ ᱚᱱᱟ ᱢᱟ ᱮᱱᱠᱷᱟᱱ ᱯᱟᱨᱜᱟᱱᱟ ᱵᱟᱵᱟ ᱠᱚ, ᱱᱚᱰᱮ ᱢᱮᱱᱟᱜ ᱠᱟᱫᱮᱭᱟ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱟᱵᱚᱭᱤᱡ ᱚᱱᱟ ᱥᱟᱶᱛᱮ ᱯᱚᱪᱷᱤᱢ ᱵᱚᱝᱜᱚ ᱯᱚᱱᱚᱛ ᱨᱚᱵᱤᱱ ᱴᱩᱰᱩ ᱦᱚᱸ ᱢᱮᱱᱟᱜ ᱠᱟᱫᱮᱭᱟ᱾ ᱱᱤᱛᱚᱜ ᱫᱚ ᱟᱵᱚᱭᱤᱡ ᱨᱚᱵᱤᱱ ᱴᱩᱰᱩᱭ ᱪᱟᱞᱟᱜ ᱠᱟᱱᱟᱭ ᱚᱱᱟ ᱫᱟᱨᱮ ᱵᱩᱴᱟᱹ ᱥᱮᱫ, ᱢᱤᱫᱴᱟᱝ ᱪᱤᱛᱟᱹᱨ ᱡᱟᱹᱱᱤᱡ ᱦᱟᱛᱟᱣ ᱞᱟᱹᱜᱤᱫᱚᱜ ᱠᱟᱱᱟᱭ᱾ ᱚᱱᱟ ᱪᱤᱛᱟᱹᱨ ᱦᱟᱛᱟᱣ ᱞᱟᱹᱜᱤᱫ ᱛᱮᱜᱮ ᱢᱟᱨᱥᱟᱞ ᱵᱟᱹᱵᱩ ᱟᱡ ᱡᱟᱹᱱᱤᱡ ᱢᱤᱫᱴᱟᱝ ᱟᱨᱚ ᱪᱷᱚᱵᱤ ᱛᱩᱞᱟᱹᱣᱮᱭᱟᱭ ᱢᱚᱱᱮ ᱦᱩᱭᱩᱜ ᱠᱟᱱᱟ᱾ ᱟᱨ ᱱᱚᱵᱚᱪᱚᱨᱚᱱ ᱦᱟᱸᱥᱫᱟ ᱦᱚᱸ ᱚᱱᱟ ᱥᱩᱨ ᱨᱮ ᱥᱮᱱ ᱟᱠᱟᱱ ᱛᱟᱵᱚᱱᱟᱭ᱾ ᱚᱱᱟ ᱪᱤᱛᱟᱹᱨ ᱵᱚᱱ ᱧᱮᱞ ᱧᱟᱢ ᱮᱫᱟ, ᱡᱟᱦᱟᱸ ᱫᱚ ᱦᱩᱜᱽᱞᱤ ᱡᱮᱞᱟ ᱢᱩᱜᱽᱨᱟ ᱢᱩᱞᱩᱠ ᱯᱟᱨᱜᱟᱱᱟ ᱠᱟᱱᱟᱭ ᱱᱚᱵᱚᱪᱚᱨᱚᱱ ᱦᱟᱸᱥᱫᱟ, ᱩᱱᱤ ᱡᱟᱦᱟᱸᱭ ᱟᱨᱟᱜ ᱡᱟᱢᱟ ᱦᱚᱨᱚᱜ ᱟᱠᱟᱫ ᱛᱟᱵᱚᱱᱟᱭ᱾ ᱟᱨ ᱚᱱᱟ ᱥᱟᱶᱛᱮ ᱯᱟᱥ ᱨᱮ ᱢᱮᱱᱟᱜ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾